ᱡᱮᱢᱚᱱ ᱟᱭᱳ ᱠᱤᱱ ᱵᱮᱱᱟᱣᱮᱫᱼᱟ ᱱᱚᱣᱟ ᱫᱟᱜ᱾ ᱵᱟᱞᱟ ᱠᱚᱲᱟ ᱢᱮᱛᱟᱭ ᱢᱮ᱾ ᱦᱮᱸ, ᱵᱟᱞᱟ ᱠᱚᱲᱟ᱾ ᱦᱮᱸ᱾ ᱠᱟᱛᱷᱟ ᱨᱮ ᱢᱮᱱᱟᱜᱼᱟ, ᱫᱷᱟᱹᱨᱛᱤ ᱨᱮᱱᱟᱜ ᱥᱟᱱᱟᱢ ᱡᱤᱱᱤᱥ ᱢᱤᱪᱷᱟᱹ ᱜᱮᱭᱟ, ᱡᱟᱱᱟᱢᱚᱜ ᱟᱨ ᱜᱩᱡᱩᱜ ᱫᱚ ᱥᱟᱹᱨᱤ ᱜᱮᱭᱟ᱾ ᱢᱤᱫ ᱫᱤᱱ ᱵᱚᱱ ᱡᱟᱱᱟᱢ ᱟᱠᱟᱱᱟ ᱫᱷᱟᱹᱨᱛᱤ ᱯᱩᱨᱤ ᱨᱮ, ᱫᱷᱚᱱ ᱫᱩᱨᱤᱵᱽ, ᱴᱟᱠᱟ ᱯᱩᱭᱥᱟᱹ, ᱮᱨᱟ ᱩᱨᱩ, ᱜᱤᱫᱽᱨᱟᱹ ᱯᱤᱫᱽᱨᱟᱹ, ᱜᱟᱛᱮ ᱡᱚᱴᱟᱣ ᱵᱟᱹᱜᱤ ᱠᱟᱛᱮ ᱢᱤᱫ ᱫᱤᱱ ᱦᱤᱞᱳᱜ ᱥᱮᱱᱚᱜ ᱦᱩᱭᱩᱜ ᱛᱟᱵᱚᱱ ᱜᱮᱭᱟ᱾ ᱛᱚ ᱥᱟᱱᱟᱢ ᱠᱚᱜᱮ ᱡᱚᱦᱟᱨ, ᱤᱧ ᱜᱮ ᱨᱚᱜᱷᱩᱱᱟᱛᱷ ᱥᱚᱨᱮᱱ, ᱨᱚᱜᱷᱩᱱᱟᱛᱷ ᱥᱚᱨᱮᱱ ᱤᱭᱩᱴᱩᱵᱽ ᱵᱞᱚᱜ ᱨᱮ ᱟᱯᱮ ᱠᱚᱧ ᱥᱟᱹᱜᱩᱱ ᱫᱟᱨᱟᱢᱮᱫ ᱯᱮᱭᱟ᱾ ᱛᱮᱦᱮᱧ ᱫᱚ ᱮᱠᱩᱥᱤᱭᱟᱹ ᱦᱟᱺᱰᱤ ᱧᱩ ᱴᱟᱝᱜᱽᱨᱤᱭᱟᱯᱟᱲ ᱟᱹᱛᱩ ᱛᱮᱞᱤᱧ ᱥᱮᱱ ᱟᱠᱟᱱᱟ, ᱵᱟᱹᱦᱩ ᱟᱨ ᱤᱧ᱾ ᱫᱮᱞᱟ ᱵᱚᱱ ᱱᱚᱰᱮᱱᱟᱜ ᱜᱷᱟᱢᱟᱜᱷᱳᱲ ᱵᱚ ᱧᱮᱞ᱾ ᱦᱟᱺᱰᱤ ᱧᱩ ᱠᱟᱛᱮ ᱜᱮ ᱛᱤᱱᱟᱹᱜ ᱜᱟᱱ ᱦᱚᱲᱟᱜ ᱫᱚ ᱵᱷᱟᱥᱚᱬ ᱜᱮ ᱛᱟᱠᱚ ᱚᱰᱚᱠᱚᱜᱼᱟ᱾ ᱱᱩᱠᱩ ᱠᱚ ᱫᱩᱲᱩᱵ ᱟᱠᱟᱱ ᱱᱚᱰᱮ, ᱫᱮᱞᱟ ᱵᱚᱱ ᱧᱮᱞ ᱞᱮᱠᱚ᱾ ᱱᱚᱛᱮ ᱨᱮᱫᱚ ᱯᱮᱲᱟ ᱠᱚ ᱵᱟᱠᱷᱨᱟ ᱫᱟᱠᱟ ᱪᱚᱸᱫᱟ ᱟᱠᱟᱱᱟ ᱟᱨ ᱠᱷᱚᱴᱟ ᱵᱟᱠᱷᱨᱟ ᱱᱚᱜᱼᱚᱭ ᱱᱚᱣᱟ ᱫᱚ ᱟᱢᱲᱟ, ᱱᱚᱣᱟ ᱫᱚ ᱢᱚᱥᱞᱟ ᱜᱩᱸᱰᱟᱹ ᱠᱚ, ᱟᱨ ᱱᱚᱣᱟ ᱫᱚ ᱰᱟᱹᱞᱤ, ᱟᱨ ᱱᱚᱛᱮ ᱨᱮᱫᱚ ᱡᱤᱞ ᱪᱚᱸᱫᱟ ᱟᱠᱟᱱᱟ ᱯᱮᱲᱟ ᱵᱟᱠᱷᱨᱟ, ᱟᱨ ᱫᱟᱠᱟ ᱠᱚ ᱪᱷᱟᱹᱱᱤ ᱴᱷᱤᱠ ᱟᱠᱟᱱᱟ᱾ ᱱᱚᱣᱟ ᱫᱚ ᱫᱟᱠᱟ ᱠᱟᱱᱟ, ᱟᱨ ᱫᱟᱠᱟ ᱫᱟᱜ ᱦᱚᱸ ᱪᱚᱸᱫᱟ ᱟᱠᱟᱱᱟ᱾ ᱯᱮᱲᱟ ᱠᱚ ᱱᱤᱛᱚᱝ ᱫᱷᱟᱹᱨᱤᱡ ᱦᱚᱸᱠᱚ ᱦᱤᱡᱩᱜ ᱠᱟᱱ ᱜᱮᱭᱟ᱾ ᱛᱚ ᱱᱟᱦᱟᱜ ᱱᱚᱛᱮ ᱠᱚᱨᱮ ᱦᱚᱸ ᱯᱮᱲᱟ ᱢᱮᱱᱟᱜ ᱠᱚᱜᱮᱭᱟ᱾ ᱟᱨ ᱱᱩᱭ ᱫᱚ ᱵᱟᱞᱟ ᱠᱩᱲᱤ ᱪᱮᱫ ᱮ ᱢᱮᱱᱮᱫᱼᱟ, ᱫᱮᱞᱟ ᱵᱚ ᱟᱸᱡᱚᱢ ᱞᱮᱜᱮ᱾ ᱟᱭᱳ ᱠᱤᱱ ᱵᱮᱱᱟᱣᱮᱫᱼᱟ ᱱᱚᱣᱟ ᱫᱟᱜ᱾ ᱵᱟᱞᱟ ᱠᱚᱲᱟ ᱢᱮᱛᱟᱭ ᱢᱮ᱾ ᱦᱮᱸ, ᱵᱟᱞᱟ ᱠᱚᱲᱟ᱾ ᱦᱮᱸ, ᱱᱚᱰᱮ ᱫᱟᱜ ᱠᱷᱟᱱᱮ ᱟᱫᱚ ᱱᱚᱰᱮ ᱠᱷᱚᱱ ᱫᱟᱜ ᱦᱤᱡᱩᱜᱼᱟ᱾ ᱟᱫᱚ ᱦᱟᱱᱮ ᱟᱨᱦᱚᱸ ᱡᱩᱨᱤ ᱠᱚ ᱛᱟᱦᱮᱸ ᱠᱟᱱ ᱜᱮᱭᱟ ᱦᱩᱱᱟᱹᱝ, ᱦᱟᱱᱛᱮ ᱠᱷᱚᱱ ᱦᱚᱸ ᱦᱩᱱᱟᱹᱝ ᱢᱮᱭᱟᱫ ᱠᱷᱟᱱ ᱰᱷᱮᱨ ᱫᱷᱟᱨᱟ ᱦᱩᱭ ᱠᱚᱜᱼᱟ᱾ ᱛᱚ ᱱᱤᱛᱚᱝ ᱫᱚ ᱡᱟᱦᱟᱸᱭ ᱠᱚᱲᱟ ᱫᱟᱜ ᱠᱚ ᱮᱢᱟᱭ ᱠᱟᱱᱟ, ᱯᱮᱲᱟ ᱠᱚ ᱯᱩᱨᱵᱷᱩ ᱠᱚ ᱡᱟᱦᱟᱸ ᱜᱮ ᱞᱩᱜᱽᱲᱤ ᱠᱚ ᱟᱹᱜᱩ ᱠᱟᱜᱼᱟ, ᱚᱱᱟ ᱞᱩᱜᱽᱲᱤ ᱱᱟᱦᱟᱜ ᱠᱚ ᱮᱢᱟ ᱠᱤᱱᱟ᱾ ᱚᱱᱟ ᱢᱚᱦᱚᱞ ᱥᱮᱫ ᱵᱚᱞᱚᱱ ᱢᱮ᱾ ᱛᱚ ᱱᱤᱛᱚᱝ ᱫᱚᱠᱚ ᱫᱩᱲᱩᱵ ᱟᱠᱟᱫ ᱠᱤᱱᱟ᱾ ᱯᱮᱲᱟ ᱠᱚ ᱯᱩᱨᱵᱷᱩ ᱠᱚ ᱡᱟᱦᱟᱸ ᱜᱮ ᱞᱩᱜᱽᱲᱤ ᱠᱚ ᱞᱟᱯᱚ ᱠᱚ ᱠᱚ ᱟᱹᱜᱩ ᱟᱠᱟᱫᱼᱟ, ᱚᱱᱟ ᱱᱤᱛᱚᱝ ᱫᱚ ᱚᱡᱚᱜ ᱡᱟᱯᱟᱜ ᱠᱟᱛᱮ ᱠᱚ ᱮᱢᱟ ᱠᱤᱱᱟ᱾ ᱟᱨ ᱚᱱᱠᱟ ᱜᱮ ᱥᱤᱸᱫᱩᱨ ᱠᱚ ᱪᱚᱲᱟ ᱠᱷᱟᱱ ᱫᱚ ᱥᱤᱸᱫᱩᱨ ᱠᱚᱦᱚᱸ ᱠᱚ ᱵᱟᱦᱟ ᱟᱹᱠᱤᱱᱟ᱾ ᱟᱨ ᱚᱱᱠᱟᱛᱮ ᱜᱤᱫᱽᱨᱟᱹ ᱦᱚᱸ ᱚᱱᱟ ᱥᱟᱞᱟᱜ ᱛᱮᱠᱚ ᱦᱚᱨᱚᱜ ᱮᱭᱟ᱾ ᱱᱚᱰᱮ ᱜᱮ, ᱱᱚᱰᱮ ᱜᱮ᱾ ᱢᱮᱥᱟᱣ ᱟᱵᱚ ᱡᱚᱛᱚ ᱦᱚᱲ ᱱᱚᱰᱮ ᱜᱮ᱾ ᱦᱳᱭ, ᱪᱮᱫ ᱟᱢ ᱵᱚᱞᱚᱱ ᱢᱮᱥᱮ ᱢᱟᱹᱭ, ᱢᱟᱹᱭ ᱦᱚᱸ ᱦᱟᱺᱰᱤ ᱠᱚ ᱧᱩᱭᱟ ᱱᱚᱰᱮ᱾ ᱫᱤᱱ ᱫᱷᱩᱛᱤ ᱦᱚᱲ ᱤᱧ ᱪᱮᱫ ᱞᱮᱠᱟᱧ ᱫᱷᱩᱛᱤᱭᱟ? ᱟᱫᱚ ᱫᱷᱩᱛᱤᱭᱮᱱ ᱠᱷᱟᱱᱮᱢ ᱦᱩᱭᱮᱱᱟ, ᱟᱨ ᱪᱮᱫ? ᱛᱚ ᱱᱤᱛᱚᱝ ᱫᱚ ᱜᱤᱫᱽᱨᱟᱹ ᱫᱚᱛᱚ ᱯᱮᱱᱴ ᱠᱚ ᱦᱚᱨᱚᱜ ᱮ ᱠᱟᱱᱟ᱾ ᱛᱚ ᱱᱤᱛᱚᱝ ᱫᱚ ᱫᱷᱟᱹᱭ ᱵᱩᱰᱷᱤ ᱟᱨ ᱵᱟᱝᱢᱟ ᱵᱩᱠᱟᱹ ᱜᱮᱫ ᱵᱩᱰᱷᱤ ᱱᱟᱦᱟᱜ ᱠᱚ ᱵᱤᱫᱟᱹᱭ ᱠᱟᱱᱟ᱾ ᱥᱟᱶᱛᱟ ᱨᱮᱱᱟᱜ ᱨᱟᱭ ᱞᱮᱠᱟᱛᱮ ᱡᱟᱦᱟᱸ ᱜᱮ ᱟᱡᱟᱜ ᱛᱟᱭ ᱠᱩᱲᱟᱹᱭ ᱢᱮᱱᱟᱜᱼᱟ, ᱚᱱᱟ ᱠᱩᱲᱟᱹᱭ ᱠᱚ ᱮᱢ ᱠᱟᱛᱮ ᱱᱤᱛᱚᱝ ᱫᱚᱠᱚ ᱵᱤᱫᱟᱹᱭ ᱠᱟᱱᱟ᱾ ᱛᱚ ᱫᱮᱞᱟ ᱵᱚᱱ ᱧᱮᱞ ᱠᱚᱣᱟ ᱪᱮᱫ ᱞᱮᱠᱟ ᱠᱚ ᱵᱤᱫᱟᱹᱭ ᱠᱟᱱᱟ᱾ ᱦᱩᱭᱱᱟ᱾ ᱦᱳᱭ, ᱚᱸᱰᱮ ᱫᱩᱲᱩᱵ, ᱫᱩᱲᱩᱵ, ᱫᱩᱲᱩᱵ᱾ ᱱᱤᱛᱚᱜ ᱫᱚ ᱠᱷᱟᱹᱞᱤ ᱯᱮᱨᱮᱡ ᱜᱮ ᱯᱮᱨᱮᱡ᱾ ᱛᱚ ᱱᱚᱜᱼᱚᱭ ᱱᱚᱝᱠᱟ ᱵᱚᱱ ᱧᱮᱞ ᱠᱮᱜᱼᱟ, ᱥᱟᱶᱛᱟ ᱨᱮᱱᱟᱜ ᱨᱟᱭᱨᱤᱛ ᱞᱮᱠᱟ ᱛᱮᱜᱮ 21ᱭᱟᱹ ᱠᱟᱹᱢᱤ ᱦᱚᱨᱟ ᱛᱟᱵᱚᱱ ᱦᱟᱸᱜ ᱥᱟᱹᱛ ᱟᱠᱟᱱᱟ᱾ ᱟᱨ ᱟᱯᱮ ᱠᱚᱨᱮ ᱪᱮᱫ ᱞᱮᱠᱟᱱ ᱨᱟᱭᱨᱤᱛ ᱪᱟᱹᱞᱩ ᱟᱠᱟᱱᱟ, ᱚᱱᱟ ᱛᱟᱵᱚᱱ ᱠᱚᱢᱮᱱᱴ ᱠᱟᱛᱮ ᱞᱟᱹᱭ ᱯᱮ᱾ ᱟᱨ ᱵᱷᱤᱰᱤᱭᱳ ᱞᱟᱭᱤᱠ ᱯᱮ, ᱥᱮᱭᱟᱨ ᱯᱮ᱾ ᱡᱟᱦᱟᱸᱭ ᱠᱚ ᱪᱮᱱᱮᱞ ᱛᱟᱵᱚᱱ ᱵᱟᱵᱚ ᱥᱟᱵᱥᱠᱨᱟᱭᱤᱵ ᱟᱠᱟᱫ ᱠᱷᱟᱱ ᱫᱚ ᱪᱮᱱᱮᱞ ᱛᱟᱵᱚᱱ ᱥᱟᱵᱥᱠᱨᱟᱭᱤᱵ ᱢᱟ ᱟᱨ ᱥᱩᱨ ᱨᱮ ᱢᱮᱱᱟᱜ ᱵᱮᱞ ᱟᱭᱠᱚᱱ ᱦᱚᱸᱵᱚ ᱚᱛᱟᱭᱟ᱾ ᱤᱱᱟᱹ ᱫᱚ ᱡᱟᱦᱟᱸ ᱛᱤᱱ ᱨᱮ ᱤᱧ ᱱᱟᱣᱟ ᱵᱷᱤᱰᱤᱭᱳᱧ ᱟᱯᱞᱳᱰᱟ, ᱚᱱᱟ ᱨᱮᱱᱟᱜ ᱱᱳᱴᱤᱯᱷᱤᱠᱮᱥᱚᱱ ᱡᱚᱛᱚ ᱠᱷᱚᱱ ᱢᱟᱲᱟᱝ ᱨᱮ ᱛᱟᱵᱚᱱ ᱟᱯᱮ ᱴᱷᱮᱱ ᱥᱮᱴᱮᱨᱚᱜᱼᱟ᱾ ᱟᱨ ᱡᱚᱛᱚ ᱠᱷᱚᱱ ᱢᱟᱲᱟᱝ ᱨᱮ ᱤᱧᱟᱹᱜ ᱵᱷᱤᱰᱤᱭᱳ ᱧᱮᱞ ᱨᱮᱱᱟᱜ ᱛᱟᱠ ᱵᱚ ᱧᱟᱢᱟ᱾ ᱟᱨ ᱵᱷᱤᱰᱤᱭᱳ ᱵᱚ ᱧᱮᱞ ᱯᱩᱨᱟᱹᱣ ᱟᱠᱟᱫ ᱠᱷᱟᱹᱛᱤᱨ ᱟᱹᱰᱤ ᱟᱹᱰᱤ ᱥᱟᱨᱦᱟᱣ᱾ ᱧᱟᱯᱟᱢ ᱟᱵᱚ ᱟᱨ ᱢᱤᱫᱴᱤᱡ ᱱᱟᱣᱟ ᱵᱷᱤᱰᱤᱭᱳ ᱨᱮ᱾ ᱢᱟ ᱛᱚᱵᱮ ᱢᱩᱪᱟᱹᱫ ᱨᱮᱫᱚ ᱥᱟᱱᱟᱢ ᱠᱚᱜᱮ ᱡᱚᱦᱟᱨ᱾